ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱥᱚᱨᱦᱟᱭ ᱥᱮᱨᱮᱧ ᱤᱧ ᱵᱟᱱᱟᱢ ᱪᱮᱫ ᱦᱚᱪᱚ ᱵᱚᱱᱟᱹᱧ, ᱴᱷᱤᱠ ᱜᱮᱭᱟ? ᱟᱨ ᱥᱮᱨᱮᱧ ᱫᱚ ᱱᱟᱦᱟᱜ ᱥᱮᱫᱟᱭ ᱨᱮᱫᱚ ᱥᱮᱫᱟᱭ ᱜᱟᱛᱮ, ᱠᱩᱞᱦᱤ ᱫᱷᱩᱲᱤ ᱤᱛᱤᱧ ᱵᱤᱛᱤᱧ, ᱴᱷᱤᱠ ᱜᱮᱭᱟ? ᱚᱱᱟ ᱥᱮᱨᱮᱧ ᱠᱷᱚᱱᱟᱜ ᱵᱟᱱᱟᱢ ᱪᱮᱫ ᱦᱚᱪᱚ ᱵᱚᱱᱟᱹᱧ᱾ ᱟᱨ ᱵᱟᱨ ᱞᱟᱭᱤᱱ ᱯᱮ ᱵᱟᱱᱟᱢ ᱪᱮᱫ ᱞᱮᱠᱷᱟᱡ ᱜᱮ ᱢᱚᱱᱮ ᱠᱟᱜ ᱯᱮ ᱜᱚᱴᱟ ᱥᱮᱨᱮᱧ ᱯᱮ ᱵᱟᱱᱟᱢ ᱫᱟᱲᱮᱭᱟᱜᱼᱟ, ᱴᱷᱤᱠ ᱜᱮᱭᱟ? ᱱᱚᱣᱟ ᱥᱮᱨᱮᱧ ᱨᱮᱭᱟᱜ ᱢᱩᱪᱟᱹᱫ ᱞᱟᱭᱤᱱ ᱠᱷᱚᱱᱟᱜ ᱤᱧ ᱵᱩᱡᱷᱟᱹᱣ ᱦᱚᱪᱚ ᱵᱚᱱᱟᱹᱧ, ᱴᱷᱤᱠ ᱜᱮᱭᱟ? ᱟᱨ ᱢᱩᱪᱟᱹᱫ ᱞᱟᱭᱤᱱ ᱥᱮᱱᱟᱜ ᱞᱤᱨᱤᱠᱥ ᱫᱚ ᱱᱟᱦᱟᱜ ᱦᱚᱸᱜᱼᱚ ᱱᱚᱝᱠᱟ ᱢᱮᱱᱟᱜᱼᱟ᱾ ᱨᱚᱜ ᱠᱟᱛᱮ ᱱᱟᱹᱠᱤᱡ ᱠᱟᱛᱮ ᱪᱷᱟᱴᱠᱟ ᱨᱮᱢ ᱛᱤᱸᱜᱩ ᱟᱠᱟᱱ, ᱥᱮᱫᱟᱭ ᱜᱟᱛᱮ ᱛᱮᱦᱮᱧ ᱫᱚᱞᱟᱝ ᱧᱟᱯᱟᱢ ᱟᱠᱟᱱ, ᱴᱷᱤᱠ ᱜᱮᱭᱟ? ᱧᱮᱞ ᱯᱮ ᱱᱟᱦᱟᱜ, ᱛᱷᱚᱲᱟ ᱜᱟᱱ ᱵᱟᱡᱟᱣ ᱠᱟᱛᱮ ᱧᱮᱞ ᱦᱚᱪᱚᱭᱮᱫ ᱵᱚᱱᱟᱹᱧ᱾ ᱴᱷᱤᱠ ᱜᱮᱭᱟ, ᱤᱱᱟᱹ ᱜᱟᱱ ᱯᱮ ᱪᱮᱫ ᱞᱮᱠᱷᱟᱡ ᱜᱮ ᱢᱚᱱᱮ ᱠᱟᱜ ᱯᱮ ᱯᱷᱩᱞ ᱥᱮᱨᱮᱧ ᱯᱮ ᱵᱟᱱᱟᱢ ᱫᱟᱲᱮᱭᱟᱜᱼᱟ, ᱴᱷᱤᱠ? ᱫᱮᱞᱟ ᱛᱚᱵᱮ ᱧᱮᱞ ᱦᱚᱪᱚᱭᱮᱫ ᱵᱚᱱᱟᱹᱧ᱾ ᱥᱠᱮᱞ ᱫᱚ ᱱᱟᱦᱟᱜ ᱧᱮᱞ ᱯᱮ, ᱱᱚᱣᱟ A ᱢᱮᱡᱟᱨ ᱥᱠᱮᱞ ᱨᱮ ᱢᱮᱱᱟᱜᱼᱟ ᱱᱚᱣᱟ ᱥᱮᱨᱮᱧ, ᱴᱷᱤᱠ ᱜᱮᱭᱟ? ᱧᱮᱞ ᱯᱮ ᱥᱠᱮᱞ ᱫᱚ ᱚᱠᱟ ᱠᱚ ᱧᱟᱢ ᱮᱫᱟ, ᱱᱤᱭᱟᱹ, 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 ᱥᱟᱛᱴᱤ ᱥᱠᱮᱞ ᱨᱮ ᱱᱟᱢᱵᱟᱨ ᱟᱵᱚᱱ, ᱴᱷᱤᱠ ᱜᱮᱭᱟ? ᱱᱚᱣᱟ 1, 2, 3, 4, 5, 6, 7, ᱴᱷᱤᱠ ᱜᱮᱭᱟ? ᱧᱮᱞ ᱯᱮ ᱱᱟᱦᱟᱜ, 1, 2, 4, ᱱᱚᱣᱟ ᱦᱩᱭᱩᱜ ᱛᱟᱵᱚᱱᱟ ᱨᱚᱜ, ᱴᱷᱤᱠ ᱜᱮᱭᱟ? ᱤᱱᱟᱹ ᱠᱟᱛᱮ 2, 4, 5, ᱱᱚᱣᱟ ᱦᱩᱭᱩᱜ ᱛᱟᱵᱚᱱᱟ ᱠᱟᱛᱮ, ᱦᱮᱸ᱾ ᱤᱱᱟᱹ ᱠᱟᱛᱮ 5, 5, 7, ᱱᱚᱣᱟ ᱦᱩᱭᱩᱜ ᱛᱟᱵᱚᱱᱟ ᱱᱟᱹᱠᱤᱡ, ᱴᱷᱤᱠ ᱜᱮᱭᱟ? ᱤᱱᱟᱹ ᱠᱟᱛᱮ 6, 5, 5, 4, ᱴᱷᱤᱠ ᱜᱮᱭᱟ? ᱱᱤᱛ ᱧᱮᱞ ᱦᱚᱪᱚᱭᱮᱫ ᱵᱚᱱᱟ ᱨᱚᱜ, ᱠᱟᱛᱮ, ᱱᱟᱹᱠᱤᱡ, ᱴᱷᱤᱠ ᱜᱮᱭᱟ? ᱤᱱᱟᱹ ᱠᱟᱛᱮ ᱠᱟᱛᱮ, ᱨᱚᱜ ᱠᱟᱛᱮ ᱱᱟᱹᱠᱤᱡ ᱠᱟᱛᱮ, ᱱᱚᱣᱟ ᱧᱮᱞ ᱦᱚᱪᱚ ᱠᱮᱫ ᱵᱚᱱᱟ, ᱴᱷᱤᱠ ᱜᱮᱭᱟ? ᱱᱤᱛ ᱫᱚᱵᱚᱱ ᱧᱮᱞᱟ ᱪᱷᱟᱴᱠᱟ ᱨᱮᱢ ᱛᱤᱸᱜᱩ ᱟᱠᱟᱱ᱾ ᱧᱮᱞ ᱯᱮ, 4, 4, 3, 2, ᱪᱷᱟᱴᱮ, 3, 2, 2, 1, ᱱᱚᱣᱟ ᱫᱚ ᱦᱩᱭᱩᱜ ᱛᱟᱵᱚᱱᱟ ᱠᱟᱨᱮ, ᱴᱷᱤᱠ ᱜᱮᱭᱟ? ᱵᱟᱱᱟᱨ ᱛᱮ ᱦᱟᱸᱜ ᱪᱷᱟᱴᱮ ᱠᱟᱨᱮ᱾ ᱧᱮᱞ ᱯᱮ, ᱪᱷᱟᱴᱮ ᱠᱟᱨᱮ᱾ ᱱᱤᱛ ᱫᱚᱵᱚᱱ ᱧᱮᱞᱟ ᱛᱤᱸᱜᱩ ᱟᱠᱟᱱ, ᱥᱮ ᱱᱚᱝᱠᱟ ᱦᱚᱸᱯᱮ ᱫᱟᱲᱮᱭᱟᱜ ᱜᱮᱭᱟ, ᱱᱤᱭᱟᱹ ᱵᱟᱨᱭᱟ ᱨᱮᱦᱚᱸ ᱥᱮ ᱱᱤᱭᱟᱹ ᱯᱮᱭᱟ ᱨᱮᱦᱚᱸ ᱱᱤᱝᱠᱟ ᱦᱚᱸᱯᱮ ᱛᱟᱦᱮᱸ ᱫᱟᱲᱮᱭᱟᱜ ᱜᱮᱭᱟ, ᱴᱷᱤᱠ ᱜᱮᱭᱟ᱾ ᱱᱚᱰᱮᱧ ᱞᱟᱹᱭ ᱟᱵᱚᱱ ᱠᱟᱱᱟ ᱪᱮᱫ ᱞᱮᱠᱟᱧ ᱚᱛᱟ ᱠᱮᱫᱟ, 1 1 2 1 1 7᱾ ᱧᱮᱞ ᱯᱮ ᱱᱟᱦᱟᱜ, ᱱᱚᱣᱟ ᱜᱮ ᱟᱨ ᱢᱤᱫ ᱫᱚᱢ ᱵᱟᱡᱟᱜᱼᱟ᱾ ᱪᱮᱫ ᱞᱮᱠᱟ ᱨᱤᱯᱤᱴ ᱨᱩᱣᱟᱹᱲᱚᱜᱼᱟ, ᱚᱱᱟ ᱜᱮ ᱱᱟᱦᱟᱜ ᱵᱟᱡᱟᱣ ᱠᱟᱛᱮ ᱧᱮᱞ ᱦᱚᱪᱚᱭᱮᱫ ᱵᱚᱱᱟ ᱥᱞᱳ ᱢᱳᱥᱚᱱ ᱧᱚᱜ ᱛᱮ᱾ ᱧᱮᱞ ᱯᱮ᱾ ᱴᱷᱤᱠ ᱜᱮᱭᱟ, ᱱᱚᱰᱮ ᱦᱮᱡ ᱮᱱᱟ, ᱟᱵᱟᱨ ᱱᱚᱰᱮ ᱠᱷᱚᱡ ᱜᱮ ᱟᱵᱟᱨ ᱦᱩᱭᱩᱜᱼᱟ᱾ ᱥᱮᱫᱟᱭ ᱜᱟᱛᱮ ᱛᱤᱦᱤᱧ ᱫᱚᱞᱟᱝ ᱧᱟᱯᱟᱢ ᱟᱠᱟᱱ, ᱴᱷᱤᱠ ᱜᱮᱭᱟ, ᱱᱤᱛ ᱫᱚ ᱱᱤᱭᱟᱹ ᱜᱮᱵᱚᱱ ᱧᱮᱞᱟ᱾ ᱧᱮᱞ ᱯᱮ, 2 4 3 2, 2 ᱠᱟᱛᱮ ᱫᱚ ᱱᱟᱦᱟᱜ 1 ᱟᱹᱰᱤ ᱩᱥᱟᱹᱨᱟ ᱴᱟᱪ ᱛᱚᱨᱟᱜᱼᱟ, ᱮᱠᱫᱚᱢ 2 ᱨᱮᱜᱮ ᱟᱴᱠᱟᱜᱼᱟ, ᱴᱷᱤᱠ ᱜᱮᱭᱟ, ᱚᱱᱠᱟ᱾ ᱱᱤᱭᱟᱹ ᱜᱮ ᱱᱟᱦᱟᱜ ᱟᱨᱦᱚᱸ ᱦᱤᱡᱩᱜᱼᱟ, ᱴᱷᱤᱠ ᱜᱮᱭᱟ, ᱟᱨ ᱫᱤᱥᱟᱹ ᱫᱚᱦᱚ ᱠᱟᱜ ᱯᱮ ᱱᱟᱦᱟᱜ᱾ ᱥᱮᱫᱟᱭ, ᱱᱚᱣᱟ ᱫᱚ ᱦᱩᱭᱩᱜ ᱛᱟᱵᱚᱱᱟ, ᱴᱷᱤᱠ ᱜᱮᱭᱟ, ᱤᱱᱟᱹ ᱠᱟᱛᱮ ᱱᱚᱣᱟ ᱫᱚ ᱦᱩᱭᱩᱜ ᱛᱟᱵᱚᱱᱟ ᱜᱟᱛᱮ, 2 1 4, ᱴᱷᱤᱠ ᱜᱮᱭᱟ, ᱜᱟᱛᱮ᱾ ᱱᱤᱭᱟᱹ ᱫᱚ ᱱᱟᱦᱟᱜ ᱛᱤᱦᱤᱧ, ᱚᱱᱮᱧ ᱞᱟᱹᱭᱟᱫ ᱵᱚᱱ ᱛᱟᱦᱮᱱ ᱞᱮᱠᱟᱜᱮ, 4 3 2, ᱟᱵᱟᱨ 1 ᱴᱟᱪ ᱛᱚᱨᱟ ᱠᱟᱛᱮ ᱟᱵᱟᱨ 2 ᱨᱮᱜᱮ, ᱱᱚᱣᱟ ᱫᱚ ᱱᱟᱦᱟᱜ ᱛᱤᱦᱤᱧ, ᱴᱷᱤᱠ ᱜᱮᱭᱟ᱾ ᱛᱤᱦᱤᱧ ᱵᱚᱱ ᱧᱮᱞ ᱠᱮᱫᱟ, ᱱᱤᱛ ᱫᱚᱵᱚᱱ ᱧᱮᱞᱟ ᱫᱚᱞᱟᱝ ᱧᱟᱯᱟᱢ ᱟᱠᱟᱱ᱾ ᱧᱮᱞ ᱯᱮ, 2 1 2 1 1 1 1 7, ᱴᱷᱤᱠ ᱜᱮᱭᱟ, ᱚᱱᱠᱟ ᱯᱟᱲᱟᱜ ᱠᱟᱱᱟ᱾ ᱧᱮᱞ ᱯᱮ, ᱴᱷᱤᱠ ᱜᱮᱭᱟ, ᱱᱚᱰᱮ ᱱᱟᱦᱟᱜ ᱚᱱᱠᱟ ᱱᱚᱰᱮ ᱯᱩᱱ ᱫᱚ ᱢᱮᱛᱟᱜ ᱠᱟᱱᱟ ᱥᱮ, ᱱᱤᱭᱟᱹ ᱠᱚ ᱯᱮᱭᱟ ᱛᱮᱦᱚᱸ ᱯᱮ ᱚᱛᱟ ᱫᱟᱲᱮᱭᱟᱜ ᱜᱮᱭᱟ, ᱦᱚᱸ ᱚᱱᱠᱟ, ᱴᱷᱤᱠ ᱜᱮᱭᱟ, ᱥᱮ ᱵᱟᱨᱭᱟ ᱛᱮᱦᱚᱸ, ᱴᱷᱤᱠ ᱜᱮᱭᱟ, ᱥᱮ ᱱᱤᱭᱟᱹ ᱛᱮᱦᱚᱸ ᱯᱮ ᱯᱟᱨᱚᱢ ᱫᱟᱲᱮᱭᱟᱜ ᱜᱮᱭᱟ, ᱱᱤᱝᱠᱟ ᱦᱚᱸᱯᱮ ᱯᱟᱨᱚᱢ ᱫᱟᱲᱮᱭᱟᱜ ᱜᱮᱭᱟ, ᱴᱷᱤᱠ ᱜᱮᱭᱟ᱾ ᱟᱵᱟᱨ ᱱᱤᱭᱟᱹ ᱞᱟᱭᱤᱱ ᱜᱮ ᱦᱤᱡᱩᱜᱼᱟ, ᱱᱚᱰᱮ ᱦᱮᱡ ᱠᱟᱛᱮ ᱟᱵᱟᱨ ᱴᱷᱤᱠ ᱜᱮᱭᱟ, ᱱᱤᱭᱟᱹ ᱦᱚᱸ ᱵᱟᱨ ᱫᱷᱚᱢ ᱵᱟᱡᱟᱣ ᱠᱟᱛᱮ, ᱱᱤᱭᱟᱹ ᱞᱟᱭᱤᱱ ᱵᱟᱨ ᱫᱷᱚᱢ ᱵᱟᱡᱟᱣ ᱠᱟᱛᱮ ᱟᱵᱟᱨ ᱦᱤᱡᱩᱜᱼᱟ ᱳ ᱥᱮᱫᱟᱭ ᱜᱟᱛᱮ᱾ ᱧᱮᱞ ᱯᱮ, ᱳ ᱥᱮᱫᱟᱭ ᱜᱟᱛᱮ, 4 ᱠᱷᱚᱱᱟᱜ 3 2 1 ᱴᱟᱪ ᱛᱚᱨᱟ ᱠᱟᱛᱮ ᱮᱠᱫᱚᱢ 2 ᱨᱮᱜᱮ ᱟᱴᱠᱟᱜᱼᱟ᱾ ᱳ, ᱴᱷᱤᱠ ᱜᱮᱭᱟ, ᱤᱱᱟᱹ ᱠᱟᱛᱮ ᱱᱚᱝᱠᱟ ᱵᱟᱨᱭᱟ ᱨᱮ ᱥᱮ ᱯᱮᱭᱟ ᱨᱮᱯᱮ ᱡᱩᱨᱤᱭᱟ, ᱱᱤᱝᱠᱟ ᱱᱤᱝᱠᱟ ᱠᱟᱛᱮ ᱮᱠᱫᱚᱢ ᱱᱤᱭᱟᱹ ᱠᱷᱚᱡ ᱱᱤᱭᱟᱹ ᱨᱮ ᱦᱤᱡᱩᱜᱼᱟ, ᱴᱷᱤᱠ ᱜᱮᱭᱟ᱾ ᱳ ᱥᱮᱫᱟᱭ ᱜᱟᱛᱮ, ᱤᱱᱟᱹ ᱠᱟᱛᱮ ᱫᱚ ᱟᱵᱟᱨ ᱥᱮᱫᱟᱭ ᱜᱟᱛᱮ ᱛᱮᱦᱮᱧ ᱫᱚᱞᱟᱝ ᱧᱟᱯᱟᱢ ᱟᱠᱟᱱ, ᱥᱮᱫᱟᱭ ᱜᱟᱛᱮ ᱠᱩᱞᱦᱤ ᱫᱷᱩᱲᱤ ᱞᱟᱝ ᱰᱤᱜᱤᱨ ᱰᱤᱜᱤᱨᱟ, ᱴᱷᱤᱠ ᱜᱮᱭᱟ᱾ ᱤᱱᱟᱹ ᱠᱟᱛᱮ ᱫᱚ ᱟᱵᱟᱨ ᱠᱩᱲᱤ ᱥᱮᱨᱮᱧᱟ, ᱥᱮᱫᱟᱭ ᱞᱮᱠᱟ ᱡᱷᱩᱢᱩᱨ ᱡᱷᱩᱢᱩᱨ, ᱱᱮᱛᱟᱨ ᱫᱚᱧ ᱵᱟᱹᱜᱤ ᱠᱮᱫᱟ ᱥᱮᱫᱟᱭ ᱜᱟᱛᱮ, ᱥᱮᱫᱟᱭ ᱜᱟᱛᱮ ᱠᱚᱞᱮᱨ ᱥᱚᱱᱟᱭ ᱦᱚᱢᱚᱨ ᱦᱟᱞᱟᱝ, ᱥᱮᱫᱟᱭ ᱜᱟᱛᱮ ᱞᱮᱣᱮᱨ ᱠᱚᱫᱚᱨ ᱡᱩᱨᱤ ᱢᱮᱱᱟᱭ ᱛᱤᱧ᱾ ᱧᱮᱞ ᱯᱮ ᱱᱟᱦᱟᱜ ᱱᱚᱜᱼᱚ ᱱᱚᱝᱠᱟ᱾ ᱱᱮᱜᱼᱮ ᱱᱮᱝᱠᱟ ᱜᱟᱛᱮ ᱠᱚ, ᱡᱟᱹᱱᱤᱡ ᱵᱚᱱ ᱵᱩᱡᱷᱟᱹᱣ ᱧᱟᱢ ᱠᱮᱫᱟ, ᱚᱱᱠᱟ ᱜᱮ ᱪᱟᱞᱟᱜ ᱠᱟᱱᱟ᱾ ᱟᱨ ᱵᱷᱤᱰᱤᱭᱳ ᱯᱮ ᱠᱩᱥᱤᱭᱟᱫ ᱠᱷᱟᱡ ᱫᱚ ᱞᱟᱭᱤᱠ ᱦᱚᱴᱚᱣᱟᱜ ᱛᱟᱵᱚᱱ ᱯᱮ, ᱥᱮᱭᱟᱨ ᱛᱟᱵᱚᱱ ᱯᱮ ᱟᱯᱮ ᱠᱚᱨᱮᱱ ᱜᱟᱛᱮ ᱠᱚ ᱴᱷᱮᱱ, ᱟᱨ ᱡᱟᱦᱟᱱᱟᱜ ᱠᱚ ᱞᱟᱹᱭ ᱛᱮᱭᱟᱜ ᱛᱟᱦᱮᱱ ᱠᱷᱟᱡ ᱫᱚ ᱠᱚᱢᱮᱱᱴ ᱨᱮ ᱞᱟᱹᱭ ᱛᱟᱵᱚᱱ ᱯᱮ, ᱟᱨ ᱥᱟᱶᱛᱮ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ᱾ ᱱᱤᱭᱟᱹ ᱠᱚ ᱢᱮᱱ ᱠᱟᱛᱮ ᱜᱮ ᱢᱟ ᱮᱱᱠᱷᱟᱱ ᱛᱮᱦᱮᱧ ᱞᱟᱹᱜᱤᱫ ᱛᱮᱫᱚ ᱡᱚᱦᱟᱨ᱾